ᱥᱳ ᱜᱟᱛᱮ ᱠᱚ, ᱟᱹᱰᱤ ᱛᱮ ᱟᱹᱰᱤ ᱫᱩᱠᱷᱟᱹᱛ ᱟᱨ ᱟᱹᱰᱤ ᱛᱮ ᱟᱹᱰᱤ ᱥᱮᱰ ᱠᱟᱹᱦᱱᱤ ᱠᱟᱱᱟ, ᱡᱟᱦᱟᱸ ᱫᱚ ᱜᱟᱛᱮ ᱠᱚ ᱟᱯᱮ ᱵᱟᱲᱟᱭ ᱠᱟᱱᱟ ᱱᱮᱛᱟᱨ ᱡᱤᱛᱱᱟ ᱵᱷᱤ ᱥᱟᱱᱛᱷᱟᱞ ᱤᱱᱰᱟᱥᱴᱨᱤ ᱨᱮ ᱮᱠᱴᱟᱨ ᱢᱮᱱᱟᱜ ᱠᱚᱣᱟ ᱭᱟ ᱦᱤᱨᱳ ᱟᱨ ᱦᱤᱨᱳᱭᱤᱱ ᱠᱚ ᱢᱮᱱᱟᱜ ᱠᱚᱣᱟ ᱯᱷᱮᱢᱟᱥ ᱵᱟᱞᱟ, ᱟᱯᱮ ᱯᱮ ᱧᱮᱞᱮᱫ ᱠᱚᱣᱟ ᱫᱷᱤᱨᱮ ᱫᱷᱤᱨᱮ ᱛᱮ ᱩᱱᱠᱩ ᱟᱵᱚ ᱠᱷᱚᱡ ᱠᱚ ᱵᱚᱸᱜᱟ ᱛᱟᱞᱟᱜ ᱠᱟᱱ ᱛᱟᱵᱚᱱᱟ᱾ ᱛᱚ ᱚᱱᱠᱟ ᱜᱮ ᱛᱮᱦᱮᱧ ᱟᱹᱰᱤ ᱛᱮ ᱟᱹᱰᱤ ᱫᱟᱨᱫᱽᱱᱟᱠ ᱟᱨ ᱟᱹᱰᱤ ᱥᱮᱰ ᱥᱴᱳᱨᱤ ᱟᱹᱜᱩ ᱟᱠᱟᱫ ᱛᱟᱵᱚᱱᱟ, ᱡᱟᱦᱟᱸ ᱫᱚᱠᱚ ᱢᱮᱱ ᱞᱮᱠᱟ ᱨᱩᱣᱟᱹᱜ ᱨᱮᱦᱚᱸᱢ ᱦᱟᱹᱥᱩᱜ ᱨᱮᱦᱚᱸᱢ ᱡᱟᱦᱟᱸ ᱞᱮᱠᱟᱜ ᱜᱮᱢ, ᱞᱮᱠᱤᱱ ᱩᱱᱤᱭᱟᱜ ᱟᱲᱟᱝ ᱮᱢ ᱟᱸᱡᱚᱢ ᱞᱮᱠᱷᱟᱱ ᱟᱢᱟᱜ ᱦᱚᱲᱢᱚ ᱨᱮᱱᱟᱜ ᱨᱩᱣᱟᱹ ᱵᱤᱢᱟᱨ ᱥᱟᱱᱟᱢᱮ ᱫᱟᱹᱲ ᱪᱟᱵᱟᱭ ᱛᱟᱢᱟ᱾ ᱛᱚ ᱚᱱᱠᱟᱱ ᱢᱳᱴᱤᱵᱷᱮᱥᱚᱱᱟᱞ ᱟᱨ ᱚᱱᱠᱟᱱ ᱯᱷᱮᱢᱟᱥ ᱠᱚᱢᱮᱰᱤᱭᱟᱱ ᱡᱟᱦᱟᱸ ᱫᱚᱠᱚ ᱢᱮᱛᱟᱭ ᱠᱟᱱ ᱴᱷᱚᱯᱚᱝ ᱴᱩᱰᱩ, ᱴᱷᱚᱯᱚᱝ ᱴᱩᱰᱩ ᱵᱤᱠᱨᱚᱢ ᱢᱟᱨᱟᱱᱰᱤ, ᱩᱱᱤ ᱟᱵᱚ ᱛᱟᱞᱟᱨᱮ ᱛᱮᱦᱮᱧ ᱟᱹᱰᱤ ᱡᱟᱹᱥᱛᱤ ᱢᱩᱥᱤᱵᱟᱛ ᱟᱨ ᱯᱨᱚᱵᱞᱮᱢ ᱨᱮ ᱯᱷᱟᱸᱥᱟᱣ ᱟᱠᱟᱱ ᱛᱟᱵᱚᱱᱟ᱾ ᱚᱱᱠᱟ ᱜᱮ ᱛᱮᱦᱮᱧ ᱫᱩᱠ ᱜᱷᱟᱹᱲᱤ ᱨᱮ ᱯᱟᱲᱟᱣ ᱟᱠᱟᱱ ᱛᱟᱵᱚᱱᱟ᱾ ᱛᱚ ᱪᱮᱫᱟᱜ ᱩᱱᱤ ᱵᱟᱵᱚᱱ ᱜᱚᱲᱚ ᱫᱟᱲᱮᱣᱟᱭᱟ? ᱤᱧ ᱢᱮᱱᱟ ᱜᱟᱛᱮ ᱠᱚ, ᱫᱮᱠᱷᱚ, ᱩᱱᱤ ᱥᱳᱥᱟᱞ ᱢᱤᱰᱤᱭᱟ ᱨᱮ ᱤᱱᱟᱹᱜ ᱵᱚᱱ ᱠᱩᱥᱤᱭᱟᱭ ᱠᱟᱱᱟ ᱟᱨ ᱤᱱᱟᱹᱜ ᱵᱚᱱ ᱨᱟᱹᱥᱠᱟᱹ ᱦᱚᱪᱚᱭᱮᱫ ᱵᱚᱱᱟ ᱟᱵᱚ ᱦᱚᱸ, ᱛᱚ ᱩᱱᱤ ᱦᱚᱸ ᱟᱵᱚ ᱵᱚᱱ ᱨᱟᱹᱥᱠᱟᱹ ᱦᱚᱪᱚᱭᱮᱭᱟ᱾ ᱪᱮᱫᱟᱜ ᱥᱮ ᱜᱟᱛᱮ ᱠᱚ, ᱩᱱᱤ ᱠᱷᱩᱫ ᱟᱡ ᱢᱩᱥᱤᱵᱟᱛ ᱨᱮ ᱡᱷᱤᱞᱟᱹᱣ ᱟᱠᱟᱱ ᱛᱟᱵᱚᱱᱟ, ᱡᱟᱦᱟᱸ ᱫᱚ ᱟᱹᱰᱤ ᱛᱮ ᱟᱹᱰᱤ ᱵᱤᱢᱟᱨ ᱨᱮ ᱟᱨ ᱢᱟᱨᱟᱝ ᱵᱤᱢᱟᱨ ᱨᱮ ᱯᱷᱟᱸᱥᱟᱣ ᱟᱠᱟᱱ ᱛᱟᱵᱚᱱᱟ᱾ ᱠᱤᱭᱩᱸᱠᱤ ᱜᱟᱛᱮ ᱠᱚ, ᱚᱱᱮ ᱠᱚ ᱢᱮᱱᱟ, ᱡᱟᱦᱟᱸᱭ ᱚᱲᱟᱜ ᱨᱮᱱ ᱜᱷᱟᱨᱚᱸᱡᱽ ᱮ ᱪᱟᱞᱟᱣᱮᱫ ᱠᱟᱱ ᱛᱟᱠᱚᱣᱟ, ᱩᱱᱤ ᱦᱚᱲ ᱜᱮ ᱟᱜᱟᱨ ᱡᱟᱦᱟᱸ ᱞᱮᱠᱟᱜ ᱠᱟᱱ ᱛᱟᱵᱚᱱᱟ, ᱡᱟᱦᱟᱸ ᱢᱩᱥᱤᱵᱟᱛ ᱨᱮ ᱯᱷᱟᱸᱥᱟᱜ ᱠᱟᱱᱟ, ᱛᱚ ᱟᱜᱟᱨ ᱩᱱᱤ ᱯᱷᱮᱢᱮᱞᱤ ᱨᱮᱱ ᱩᱱᱠᱩ ᱨᱮᱱ ᱡᱟᱦᱟᱸᱭ ᱠᱚ ᱵᱤᱢᱟᱨᱤᱜ ᱠᱟᱱᱟ, ᱛᱚ ᱟᱢᱨᱮᱱ ᱵᱟᱵᱟ ᱦᱚᱲ ᱥᱮᱫ ᱠᱟᱛᱮ ᱟᱭᱳ ᱦᱚᱲ ᱠᱚ, ᱜᱤᱫᱽᱨᱟᱹ ᱯᱤᱫᱽᱨᱟᱹ ᱠᱚ, ᱭᱟ ᱯᱷᱤᱨ ᱡᱚ ᱵᱷᱤ ᱯᱷᱮᱢᱮᱞᱤ ᱢᱮᱴᱟᱨ ᱨᱮ ᱩᱱᱠᱩ ᱨᱮᱱ ᱡᱟᱦᱟᱸᱭ ᱠᱚ ᱵᱤᱢᱟᱨᱤᱜ ᱠᱷᱟᱡ, ᱛᱚ ᱚᱱᱮ ᱠᱚ ᱢᱮᱱ ᱞᱮᱠᱟ ᱵᱟᱵᱟ ᱦᱚᱲ ᱠᱚ ᱛᱟᱦᱮᱱ ᱠᱷᱟᱡ ᱫᱚ ᱟᱭᱢᱟ ᱠᱤᱪᱷᱩ ᱠᱚ ᱪᱤᱠᱟᱹ ᱫᱟᱲᱮᱭᱟᱜᱼᱟ, ᱞᱮᱠᱤᱱ ᱠᱷᱩᱫ ᱟᱡ ᱜᱷᱟᱨᱚᱸᱡᱽ ᱪᱟᱞᱟᱣ ᱟᱡ ᱜᱮ ᱯᱨᱚᱵᱞᱮᱢ ᱨᱮ ᱯᱷᱟᱸᱥᱟᱣ ᱠᱟᱱ ᱠᱷᱟᱡ, ᱛᱚ ᱟᱵᱚ ᱪᱮᱫᱟᱜ ᱵᱟᱵᱚᱱ ᱢᱚᱫᱚᱫ ᱫᱟᱲᱮᱭᱟᱭ ᱠᱟᱱᱟ? ᱛᱚ ᱱᱤᱛᱚᱜ ᱟᱵᱚ ᱴᱷᱮᱱ ᱠᱷᱚᱱ ᱢᱚᱫᱚᱫ ᱮ ᱠᱚᱠᱚᱭ ᱠᱟᱱᱟ, ᱠᱤᱭᱩᱸᱠᱤ ᱟᱵᱚ ᱩᱱᱟᱹᱜ ᱵᱚᱱ ᱠᱩᱥᱤ ᱫᱟᱲᱮᱭᱟᱭ ᱠᱟᱱᱟ ᱥᱳᱥᱟᱞ ᱢᱤᱰᱤᱭᱟ ᱨᱮ, ᱛᱚ ᱫᱩᱠ ᱜᱷᱟᱹᱲᱤ ᱨᱮ ᱪᱮᱫᱟᱜ ᱩᱱᱤ ᱵᱟᱵᱚᱱ ᱢᱚᱫᱚᱫ ᱫᱟᱲᱮᱣᱟᱭᱟ? ᱛᱚ ᱚᱱᱟᱛᱮ ᱢᱮᱛᱟ ᱯᱮ ᱱᱤᱭᱟᱹ ᱡᱚ ᱴᱷᱚᱯᱚᱝ ᱴᱩᱰᱩᱣᱟᱜ, ᱥᱚᱨᱤ, ᱵᱤᱠᱨᱚᱢ ᱢᱟᱨᱟᱱᱰᱤᱭᱟᱜ ᱡᱚ ᱱᱚᱰᱮ ᱯᱮ ᱧᱮᱞ ᱧᱟᱢ ᱠᱟᱱᱟ ᱥᱠᱨᱤᱱ ᱨᱮ ᱵᱷᱤᱰᱤᱭᱳ ᱟᱨ ᱮᱠᱟᱣᱩᱱᱴ ᱱᱚᱢᱵᱚᱨ ᱠᱚ, ᱯᱷᱳᱱ ᱯᱮ ᱱᱚᱢᱵᱚᱨ ᱠᱚ, ᱚᱱᱟᱨᱮ ᱯᱞᱤᱡᱽ ᱡᱚ ᱵᱷᱤ ᱦᱩᱭ ᱫᱟᱲᱮᱭᱟᱜᱼᱟ, 50 ᱯᱚᱭᱥᱟ, 10 ᱯᱚᱭᱥᱟ, 1 ᱯᱚᱭᱥᱟ, 1 ᱴᱟᱠᱟ, 5 ᱯᱚᱭᱥᱟ, 10 ᱯᱚᱭᱥᱟ, 1000, 100, ᱢᱚᱛᱞᱚᱵ ᱠᱩᱪ ᱵᱷᱤ ᱰᱳᱱᱮᱴ ᱛᱟᱵᱚᱱ ᱯᱮ, ᱞᱮᱠᱤᱱ ᱮᱢ ᱛᱟᱵᱚᱱ ᱯᱮ᱾ ᱜᱟᱛᱮ ᱠᱚ, ᱟᱵᱚ ᱛᱟᱞᱟᱨᱮ ᱴᱷᱚᱯᱚᱝ ᱫᱟᱫᱟ, ᱵᱤᱠᱨᱚᱢ ᱢᱟᱨᱟᱱᱰᱤ ᱟᱜᱟᱨ ᱟᱵᱚ ᱡᱚᱵ ᱨᱟᱹᱥᱠᱟᱹ ᱦᱚᱪᱚ ᱫᱟᱲᱮᱭᱟᱵᱚᱱ ᱠᱟᱱᱟ ᱫᱩᱠ ᱛᱟᱠᱞᱤᱯ ᱤᱠᱟᱹ ᱠᱟᱛᱮ, ᱛᱚ ᱩᱱᱤ ᱟᱡ ᱛᱟᱠᱞᱤᱯ ᱨᱮ ᱪᱮᱫᱟᱜ ᱵᱚᱱ ᱜᱚᱲᱚ ᱫᱟᱲᱮᱭᱟᱜᱼᱟ? ᱯᱞᱤᱡᱽ ᱡᱚᱛᱚ ᱦᱚᱲ ᱱᱤᱭᱟᱹ ᱱᱚᱢᱵᱚᱨ ᱨᱮᱯᱮ, ᱡᱚ ᱥᱠᱨᱤᱱ ᱨᱮᱯᱮ ᱧᱮᱞ ᱧᱟᱢᱮᱫ ᱠᱟᱱᱟ, ᱚᱱᱟ ᱱᱚᱢᱵᱚᱨ ᱨᱮ ᱡᱟᱹᱨᱩᱲ ᱯᱮ ᱯᱷᱳᱱ ᱯᱮ, ᱜᱩᱜᱩᱞ ᱯᱮ, ᱠᱩᱪ ᱵᱷᱤ 1 ᱨᱩᱯᱤᱭᱟ, 2 ᱨᱩᱯᱤᱭᱟ, ᱟᱜᱟᱨ 50, 100 ᱟᱫᱢᱤ ᱠᱚ 1-2 ᱨᱩᱯᱤᱭᱟ ᱠᱚ ᱠᱩᱞᱟᱭ ᱞᱮᱠᱷᱟᱱ ᱟᱭᱢᱟ ᱯᱚᱭᱥᱟ ᱦᱩᱭᱩᱜ ᱠᱟᱱ ᱛᱟᱭᱟ, ᱴᱷᱤᱠ ᱜᱮᱭᱟ? ᱛᱚ ᱩᱱᱤ ᱡᱟᱛᱮ ᱵᱮᱥ ᱫᱟᱲᱮᱭᱟᱜ ᱢᱟ ᱟᱨ ᱵᱮᱥ ᱮ ᱛᱟᱦᱮᱸ ᱞᱮᱱᱠᱷᱟᱱ ᱟᱵᱚ ᱟᱨᱦᱚᱸ ᱚᱱᱠᱟ ᱜᱮ ᱮᱱᱴᱟᱨᱴᱮᱱᱢᱮᱱᱴ ᱦᱚᱪᱚ ᱵᱚᱱᱟ ᱟᱨ ᱠᱷᱩᱥᱤ ᱦᱚᱪᱚ ᱵᱚᱱᱟ, ᱴᱷᱤᱠ ᱜᱮᱭᱟ? ᱡᱚᱦᱟᱨ ᱜᱮ ᱜᱚᱢᱠᱮ ᱠᱚ, ᱟᱹᱞᱤᱧ ᱥᱮᱱ ᱠᱷᱚᱱ ᱥᱟᱭ ᱥᱟᱭ ᱡᱚᱦᱟᱨ᱾ ᱛᱚ ᱟᱹᱰᱤ ᱢᱩᱥᱠᱤᱞ ᱨᱮ ᱢᱮᱱᱟᱜ ᱞᱤᱧᱟ᱾ ᱦᱚᱥᱯᱤᱴᱟᱞ ᱨᱮ, BGH hospital, Bokaro steel city. ᱚᱱᱠᱟᱱᱟᱜ ᱵᱮᱢᱟᱨ ᱧᱟᱢ ᱟᱠᱟᱫ ᱞᱤᱧᱟ᱾ ᱡᱟᱦᱟᱸ ᱠᱩᱞᱟᱹᱭ ᱦᱚᱸ ᱵᱟᱭ ᱧᱟᱢᱚᱜ ᱠᱟᱱᱟ᱾ ᱡᱚᱱᱰᱤᱥ ᱠᱷᱚᱱ ᱞᱟᱡ ᱯᱷᱩᱞᱟᱹᱣ, ᱚᱸᱰᱮ ᱠᱷᱚᱱ ᱵᱷᱤᱛᱤᱨ ᱨᱮᱱᱟᱜ ᱰᱟᱠᱛᱟᱨ ᱪᱮᱫ ᱠᱟᱹᱢᱤ ᱠᱚ ᱨᱟᱠᱟᱵ᱾ ᱱᱤᱛ ᱫᱷᱟᱹᱵᱤᱡ ᱚᱯᱟᱨᱮᱥᱚᱱ ᱵᱟᱭ ᱦᱩᱭ ᱟᱠᱟᱱᱟ᱾ ᱟᱨ ᱟᱯᱮᱭᱟᱜ ᱠᱚᱨᱮᱱᱟᱜ ᱥᱚᱦᱭᱳᱜᱽ ᱨᱟᱥᱤ ᱡᱟ ᱠᱤᱪᱷᱩ ᱠᱟᱛᱮ ᱜᱮ ᱡᱩᱫᱤ ᱦᱩᱭᱩᱜ ᱛᱟᱯᱮ ᱠᱷᱟᱱ, ᱵᱷᱮᱡᱟ ᱟᱹᱞᱤᱧ ᱯᱮ᱾ ᱟᱹᱞᱤᱧ ᱯᱟᱦᱴᱟ ᱥᱮᱫ ᱠᱷᱚᱱ ᱟᱯᱮᱭᱟᱜ ᱠᱟᱴᱟ ᱡᱟᱸᱜᱟ ᱡᱟᱹᱯᱩᱫ ᱡᱚᱦᱟᱨ ᱛᱟᱦᱮᱱᱟ᱾ ᱪᱮᱫᱟᱜ ᱥᱮ ᱟᱹᱞᱤᱧ ᱴᱷᱮᱱ ᱡᱟ ᱮᱢᱟᱣᱩᱱᱴ ᱛᱟᱦᱮᱸ ᱠᱟᱱᱟ, ᱮᱢᱟᱣᱩᱱᱴ ᱠᱚᱦᱚᱸ ᱞᱤᱧ ᱪᱟᱵᱟᱣ ᱟᱠᱟᱫᱼᱟ᱾ ᱟᱨ ᱱᱚᱣᱟ ᱡᱤᱱᱤᱥᱴᱟᱜ ᱡᱩᱫᱤ ᱯᱮ ᱵᱷᱮᱡᱟ ᱟᱹᱞᱤᱧ ᱠᱷᱟᱱ, ᱥᱚᱦᱭᱳᱜᱽ ᱨᱟᱥᱤ ᱦᱤᱥᱟᱹᱵ ᱛᱮ ᱟᱯᱮ ᱫᱚ ᱵᱷᱚᱜᱚᱵᱟᱱ ᱵᱟᱨᱟᱵᱟᱨᱤ ᱠᱚ ᱢᱟᱱᱟᱣ ᱵᱟᱛᱟᱣ ᱯᱮᱭᱟ᱾ ᱢᱟ ᱵᱟᱹᱲᱛᱤ ᱵᱟᱹᱞᱤᱧ ᱨᱚᱲ ᱫᱟᱲᱮᱭᱟᱜ ᱠᱟᱱᱟ, ᱥᱟᱦᱮᱫ ᱵᱚᱱᱫᱚ ᱵᱚᱱᱫᱚ ᱞᱤᱧ ᱵᱩᱡᱷᱟᱹᱣᱮᱫᱼᱟ᱾ ᱚᱱᱟ ᱠᱷᱟᱹᱛᱤᱨ ᱱᱚᱰᱮ ᱜᱮᱞᱤᱧ ᱛᱷᱩᱠᱩᱢᱮᱜᱼᱟ᱾